ᱜᱟᱛᱮ ᱠᱚ, ᱱᱤᱛᱚᱜ ᱫᱚ ᱡᱟᱦᱟᱸᱭ ᱡᱩᱫᱤ ᱥᱚᱢᱟᱡᱽ ᱞᱟᱹᱜᱤᱫ ᱨᱚᱲᱟᱭ, ᱥᱚᱢᱟᱡᱽ ᱞᱟᱹᱜᱤᱫ ᱠᱟᱹᱢᱤᱭᱟᱭ, ᱥᱚᱢᱟᱡᱽ ᱞᱟᱹᱜᱤᱫ ᱪᱤᱱᱛᱟᱹ ᱵᱷᱟᱵᱽᱱᱟᱭᱟ ᱡᱮ ᱱᱚᱣᱟ ᱥᱚᱢᱟᱡᱽ ᱪᱤᱠᱟᱹᱛᱮ ᱵᱮᱥᱚᱜᱚᱜᱼᱟ, ᱢᱮᱱᱠᱷᱟᱱ ᱩᱱᱤ ᱦᱚᱲ ᱫᱚ, ᱩᱱᱤ ᱦᱚᱲ ᱜᱮᱠᱚ ᱜᱚᱡᱮᱭᱟ᱾ ᱵᱟᱦ, ᱥᱟᱱᱛᱟᱲ ᱥᱚᱢᱟᱡᱽ, ᱱᱤᱝᱠᱟᱹ ᱦᱚᱸ ᱥᱟᱱᱛᱟᱲ ᱥᱚᱢᱟᱡᱽ ᱢᱮᱱᱟᱜᱼᱟ, ᱤᱧ ᱢᱟ ᱵᱟᱹᱧ ᱵᱷᱟᱹᱵᱤ ᱠᱟᱱ ᱛᱟᱦᱮᱱᱟ᱾ ᱜᱟᱛᱮ ᱠᱚ, ᱟᱵᱚ ᱱᱚᱣᱟ ᱵᱷᱤᱰᱤᱭᱳ ᱡᱟᱦᱟᱸ ᱥᱠᱨᱤᱱ ᱨᱮ ᱡᱟᱦᱟᱸ ᱯᱮ ᱧᱮᱞ ᱧᱟᱢ ᱮᱫᱟ, ᱱᱚᱣᱟ ᱵᱷᱤᱰᱤᱭᱳ ᱫᱚ ᱯᱟᱞᱮᱱ ᱥᱟᱱᱟᱢ ᱠᱚ ᱦᱟᱸᱜ ᱯᱮ ᱧᱮᱞ ᱟᱠᱟᱫᱟ᱾ ᱜᱟᱛᱮ ᱠᱚ, ᱱᱚᱣᱟ ᱵᱷᱤᱰᱤᱭᱳ ᱫᱚ ᱦᱟᱸᱜ ᱮᱴᱟᱜ ᱦᱚᱲᱟᱜ ᱫᱚ ᱵᱟᱝ ᱠᱟᱱᱟ, ᱥᱩᱨᱮᱥ ᱢᱩᱨᱢᱩ ᱫᱟᱫᱟ ᱛᱟᱹᱠᱤᱱᱟᱜ ᱠᱟᱱᱟ, ᱡᱟᱦᱟᱸ ᱫᱚ ᱦᱟᱸᱜ ᱱᱩᱠᱤᱱ ᱫᱚ ᱦᱟᱺᱰᱤ ᱥᱮ ᱡᱟᱛᱨᱟ ᱥᱮ ᱡᱟᱦᱟᱸ ᱪᱷᱟᱹᱯᱨᱤ ᱠᱚᱠᱚ ᱮᱱᱮᱡ ᱛᱟᱦᱮᱱᱟ, ᱚᱱᱟ ᱠᱚ ᱱᱩᱭ ᱫᱚ ᱠᱩᱨᱩᱢᱩᱴᱩᱭᱮᱫᱟᱭ ᱡᱮ ᱱᱚᱣᱟ ᱠᱚ ᱟᱞᱚ ᱦᱩᱭᱩᱜ ᱢᱟ᱾ ᱢᱮᱱᱠᱷᱟᱱ ᱠᱤᱪᱷᱩ ᱜᱟᱱ ᱥᱟᱱᱛᱟᱲ, ᱡᱟᱦᱟᱸ ᱟᱵᱚ ᱥᱟᱱᱛᱟᱲ ᱥᱚᱢᱟᱡᱽ ᱠᱷᱚᱱ ᱵᱤᱞᱚᱝ ᱮᱫᱟ ᱠᱚ, ᱟᱨ ᱩᱱᱠᱩ ᱱᱚᱣᱟ ᱠᱚ ᱢᱚᱱᱮᱭᱮᱫᱟ ᱡᱮ ᱥᱟᱱᱛᱟᱲ ᱥᱚᱢᱟᱡᱽ ᱨᱮᱫᱚ ᱦᱟᱺᱰᱤ ᱯᱟᱹᱣᱨᱟᱹ ᱫᱚᱢᱮ ᱦᱩᱭᱩᱜ ᱢᱟ, ᱥᱟᱱᱛᱟᱲ ᱠᱩᱲᱤ ᱠᱚᱲᱟ ᱠᱚ ᱵᱟᱹᱲᱤᱡᱚᱜ ᱢᱟ, ᱥᱟᱱᱛᱟᱲ ᱟᱭᱳ ᱦᱚᱲ ᱦᱟᱺᱰᱤ ᱠᱚ ᱟᱹᱠᱷᱨᱤᱧ ᱢᱟ, ᱥᱮ ᱥᱟᱱᱛᱟᱲ ᱠᱩᱲᱤ ᱜᱤᱫᱟᱹᱨ ᱪᱮᱛᱟᱱ ᱨᱮ ᱨᱮᱯ ᱦᱩᱭᱩᱜ ᱢᱟ, ᱢᱚᱛᱞᱚᱵ ᱠᱩᱪ ᱵᱷᱤ ᱦᱩᱭᱩᱜ ᱢᱟ, ᱟᱫᱚ ᱪᱚᱞᱮᱜᱟ, ᱵᱟᱥ ᱟᱞᱮ ᱤᱱᱠᱟᱢ ᱦᱤᱡᱩᱜ ᱪᱟᱦᱤᱭᱮ, ᱵᱟᱥ ᱟᱞᱮ ᱴᱟᱠᱟ ᱞᱮ ᱠᱟᱢᱟᱣ ᱪᱟᱦᱤᱭᱮ᱾ ᱵᱟᱦ, ᱥᱟᱱᱛᱟᱲ ᱥᱚᱢᱟᱡᱽ! ᱱᱚᱣᱟ ᱵᱷᱟᱵᱽᱱᱟ ᱠᱟᱛᱮ ᱦᱚᱸ ᱟᱹᱰᱤ ᱫᱩᱠ ᱵᱩᱡᱷᱟᱹᱜ ᱠᱟᱱᱟ ᱡᱮ ᱟᱵᱚᱣᱟᱜ ᱥᱟᱱᱛᱟᱲ ᱥᱚᱢᱟᱡᱽ ᱱᱤᱝᱠᱟᱹ ᱦᱩᱭ ᱫᱟᱲᱮᱭᱟᱜᱼᱟ᱾ ᱥᱩᱨᱮᱥ ᱢᱩᱨᱢᱩ ᱫᱟᱫᱟ ᱛᱟᱠᱚᱣᱟᱜ ᱚᱲᱟᱜ ᱦᱟᱸᱜ ᱧᱤᱫᱟᱹ 12:30 ᱠᱷᱚᱱ 1 ᱵᱟᱡᱮ ᱵᱤᱪ ᱨᱮ ᱩᱱᱠᱩᱣᱟᱜ ᱥᱟᱹᱲᱤᱢ ᱪᱚᱴ ᱨᱮ ᱥᱩᱱᱩᱢ ᱪᱷᱤᱴᱠᱟᱹᱣ ᱠᱟᱛᱮ ᱚᱸᱰᱮ ᱢᱟᱹᱪᱤᱥ ᱠᱚ ᱪᱷᱚᱨᱟᱫᱟ ᱟᱨ ᱩᱱᱠᱩ ᱚᱲᱟᱜ ᱠᱚ ᱡᱩᱸᱰᱤᱭᱟᱫᱟ᱾ ᱢᱟ, ᱟᱫᱚ ᱡᱟᱦᱟᱸᱭ ᱜᱮ ᱚᱱᱟ ᱠᱚ ᱠᱟᱹᱢᱤ ᱟᱠᱟᱫᱟ, ᱪᱮᱫ ᱟᱯᱮ ᱫᱚ ᱫᱚᱢᱮ ᱢᱚᱡᱽ ᱯᱮ ᱠᱟᱹᱢᱤᱭᱮᱫᱟ? ᱟᱯᱮ ᱫᱚ ᱛᱤᱱᱟᱹᱜ ᱥᱚᱢᱟᱡᱽ ᱨᱮᱜᱮ ᱯᱮ ᱠᱟᱹᱢᱤ ᱟᱠᱟᱫᱟ? ᱟᱯᱮ ᱠᱟᱹᱴᱤᱡ ᱜᱟᱱ ᱦᱚᱸ ᱞᱟᱡᱟᱣ ᱥᱮ ᱵᱚᱛᱚᱨ ᱵᱟᱯᱮ ᱵᱩᱡᱷᱟᱹᱣ ᱞᱮᱫᱟ ᱡᱮ ᱢᱤᱫ ᱥᱚᱢᱟᱡᱽ ᱥᱮᱵᱟᱱ ᱞᱮᱠᱟ ᱦᱚᱲ ᱩᱱᱤᱭᱟᱜ ᱚᱲᱟᱜ ᱮᱢ ᱡᱩᱸᱰᱤ ᱛᱟᱭᱟ? ᱱᱚᱣᱟ ᱫᱚ ᱡᱟᱦᱟᱸ ᱥᱩᱨᱮᱥ ᱢᱩᱨᱢᱩ ᱫᱟᱫᱟ ᱥᱟᱶ ᱫᱚ ᱟᱹᱰᱤ ᱵᱟᱹᱲᱤᱡ ᱦᱩᱭ ᱟᱠᱟᱱᱟ᱾ ᱟᱨ ᱤᱧ ᱦᱚᱸᱧ ᱟᱥᱚᱜᱼᱟ ᱥᱮ ᱤᱧ ᱦᱚᱸᱧ ᱢᱮᱱᱟ ᱡᱮ ᱥᱩᱨᱮᱥ ᱢᱩᱨᱢᱩ ᱫᱟᱫᱟ ᱫᱚ ᱥᱟᱯᱳᱨᱴ ᱮ ᱫᱚᱨᱠᱟᱨ᱾ ᱚᱱᱠᱟ ᱜᱮ ᱢᱤᱫ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱹᱛᱩ ᱜᱷᱟᱴ ᱯᱟᱨᱩᱞᱤᱭᱟ, ᱯᱨᱚᱠᱷᱚᱸᱰ ᱫᱚ ᱟᱞᱮ ᱠᱩᱱᱰᱟᱹ ᱯᱨᱚᱠᱷᱚᱸᱰ ᱠᱷᱚᱱ ᱦᱮᱡ ᱠᱟᱱᱟ᱾ ᱟᱨ ᱛᱮᱦᱮᱧ ᱧᱤᱫᱟᱹ ᱡᱟᱦᱟᱸ ᱫᱩᱨᱜᱷᱚᱴᱚᱱᱟ ᱜᱷᱚᱴᱟᱣ ᱠᱟᱱᱟ ᱱᱩᱭ ᱩᱯᱚᱨ ᱨᱮ ᱦᱟᱢᱞᱟ ᱠᱟᱨᱚᱱ ᱛᱮ, ᱤᱧ ᱩᱱᱟᱹᱜ ᱥᱟᱺᱜᱤᱧ ᱠᱷᱚᱱ ᱵᱟᱲᱟᱭ ᱠᱟᱛᱮ ᱱᱩᱭ ᱥᱚᱦᱚᱨ ᱥᱮᱴᱮᱨ ᱮᱱᱟ᱾ ᱱᱩᱭ ᱥᱟᱢᱟᱝ ᱨᱮ 1000 ᱴᱟᱠᱟ ᱥᱚᱦᱚᱡᱳᱜᱤᱛᱟᱧ ᱪᱟᱞ ᱟᱫᱮᱭᱟ᱾ ᱟᱨᱦᱚᱸ ᱡᱮᱢᱚᱱ ᱱᱩᱭᱟᱜ ᱡᱟᱦᱟᱸ ᱠᱷᱚᱛᱤ ᱯᱩᱨᱚᱱ ᱞᱟᱹᱜᱤᱫ ᱱᱩᱭ ᱠᱟᱹᱱᱩᱱ ᱨᱮ ᱠᱟᱨᱣᱟᱭ ᱢᱟ, ᱱᱚᱣᱟ ᱞᱟᱹᱜᱤᱫ ᱡᱩᱫᱤ ᱠᱟᱹᱲᱤ ᱥᱮ ᱠᱟᱹᱲᱤ ᱠᱟᱨᱣᱟᱭᱚᱜᱼᱟ, ᱩᱱᱠᱩ ᱞᱟᱹᱜᱤᱫ ᱤᱧ ᱠᱚᱢ ᱥᱮ ᱠᱚᱢ ᱱᱩᱭ ᱤᱧᱟᱹᱜ ᱫᱤᱞ ᱠᱷᱚᱡ ᱱᱩᱭ ᱵᱟᱫᱟᱧ ᱮᱢᱟᱭ ᱠᱟᱱᱟ, 50,000 ᱦᱟᱹᱵᱤᱡ ᱟᱢ ᱥᱚᱦᱚᱡᱳᱜᱤᱛᱟᱧ ᱮᱢ ᱫᱟᱲᱮᱭᱟᱢᱟ᱾ ᱱᱚᱣᱟ ᱵᱷᱤᱰᱤᱭᱳ ᱨᱮ ᱱᱚᱣᱟ ᱢᱮᱱᱟᱜᱼᱟ ᱡᱮ ᱱᱩᱠᱤᱱ ᱫᱟᱫᱟ ᱛᱟᱹᱠᱤᱱ ᱦᱟᱸᱜ ᱥᱩᱨᱮᱥ ᱢᱩᱨᱢᱩ ᱛᱟᱹᱠᱤᱱᱟᱜ ᱚᱲᱟᱜ ᱪᱟᱞᱟᱣ ᱠᱟᱛᱮ ᱩᱱᱠᱤᱱ ᱦᱮᱞᱯ ᱵᱟᱠᱷᱨᱟ ᱠᱤᱪᱷᱩ ᱜᱟᱱ ᱴᱟᱠᱟ ᱠᱤᱱ ᱮᱢᱟᱣ ᱠᱟᱱᱟ᱾ ᱤᱧ ᱦᱚᱸ ᱟᱥᱚᱜ ᱤᱧ ᱡᱮ ᱩᱱᱠᱤᱱ ᱟᱵᱚ ᱥᱟᱯᱳᱨᱴ ᱛᱮ ᱞᱟᱹᱠᱛᱤᱜ ᱠᱟᱱᱟ, ᱟᱨ ᱡᱟᱦᱟᱸ ᱟᱵᱚ ᱞᱟᱹᱜᱤᱫ, ᱥᱚᱢᱟᱡᱽ ᱞᱟᱹᱜᱤᱫ ᱩᱱᱤᱭ ᱨᱚᱲ ᱮᱫᱟᱭ, ᱟᱵᱚ ᱦᱚᱸ ᱟᱵᱚ ᱥᱚᱢᱟᱡᱽ ᱞᱟᱹᱜᱤᱫ ᱵᱚᱱ ᱪᱤᱱᱛᱟᱹᱭ ᱢᱟ, ᱵᱷᱟᱵᱽᱱᱟᱭ ᱢᱟ᱾ ᱦᱚᱲ ᱠᱚ ᱡᱚᱲᱟᱣ ᱠᱚ ᱦᱮᱱᱟᱜ ᱠᱚ, ᱱᱩᱠᱩᱣᱟᱜ ᱢᱚᱱᱳᱵᱚᱞ ᱠᱚ ᱨᱟᱹᱯᱩᱫ ᱛᱟᱠᱚ᱾ ᱮᱱᱠᱷᱟᱱ ᱱᱚᱣᱟ ᱟᱞᱮ ᱵᱟᱞᱮ ᱠᱷᱚᱡᱚᱜ ᱠᱟᱱᱟ᱾ ᱱᱚᱣᱟ ᱛᱤᱱᱟᱹᱜ ᱥᱚᱝᱜᱚᱴᱷᱚᱱ ᱨᱮᱱ ᱠᱚᱲᱟ ᱠᱚ ᱛᱟᱦᱮᱸ ᱠᱟᱱᱟ, ᱥᱮ ᱥᱟᱶᱛᱮ ᱤᱧ ᱟᱢᱟᱨ ᱢᱟᱨᱰᱤ, ᱡᱷᱟᱲᱠᱷᱚᱸᱰ ᱠᱨᱟᱱᱛᱤ ᱥᱮᱱᱟ ᱨᱮᱱ ᱥᱚᱫᱚᱥᱥᱚ ᱞᱮᱠᱟᱛᱮ, ᱟᱨ ᱟᱞᱮ ᱥᱟᱶᱛᱮ ᱥᱮ ᱤᱧ ᱥᱟᱶᱛᱮ ᱟᱞᱮ ᱨᱮᱱ ᱫᱩᱢᱠᱟ ᱠᱚ ᱴᱤᱢ ᱞᱮ ᱦᱮᱡ ᱞᱮᱱᱟ᱾ ᱟᱨ ᱱᱤᱭᱟᱹ ᱜᱮᱞᱮ ᱢᱮᱱᱫᱟ ᱵᱚᱞᱮ ᱱᱩᱭ ᱚᱠᱟ ᱞᱮᱠᱟᱛᱮ ᱱᱮᱭᱟᱭ ᱧᱟᱢ, ᱟᱨ ᱱᱩᱭ ᱞᱟᱹᱜᱤᱫ ᱛᱮ ᱵᱷᱟᱨᱚᱛ ᱫᱤᱥᱚᱢ ᱟᱹᱫᱤᱵᱟᱹᱥᱤ ᱥᱚᱝᱜᱷ ᱨᱮᱱ ᱯᱩᱨᱟᱹ ᱠᱚᱲᱟ ᱢᱮᱱᱟᱜ ᱠᱚᱣᱟ, ᱥᱚᱢᱟᱡᱽ ᱨᱮᱱ ᱦᱚᱲ ᱢᱮᱱᱟᱜ ᱠᱚᱣᱟ, ᱜᱚᱜᱚ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱵᱚᱭᱦᱟ ᱠᱚ ᱢᱮᱱᱟᱜ ᱠᱚᱣᱟ, ᱥᱮ ᱡᱮᱛᱮ ᱦᱚᱲ ᱱᱤᱭᱟᱹ ᱜᱮᱞᱮ ᱠᱷᱚᱡᱚᱜ ᱠᱟᱱ, ᱱᱩᱭᱟᱜ ᱚᱲᱟᱜ ᱪᱮᱛᱟᱱ ᱨᱮ ᱥᱮ ᱱᱩᱭ ᱪᱮᱛᱟᱱ ᱨᱮ ᱜᱷᱚᱴᱱᱟ ᱞᱟᱹᱜᱤᱫ ᱚᱠᱚᱭ ᱠᱚᱠᱚ ᱞᱟᱦᱟ ᱞᱮᱱᱟ ᱥᱮ ᱚᱠᱚᱭ ᱠᱚᱠᱚ ᱫᱳᱥᱤᱫᱟᱨ ᱠᱟᱱᱟ, ᱛᱩᱨᱟᱹᱛ ᱛᱮᱠᱚ ᱥᱟᱵ ᱠᱚᱢᱟ ᱟᱨ ᱡᱮᱞ ᱵᱷᱤᱛᱨᱤ ᱨᱮᱠᱚ ᱵᱚᱞᱮ ᱩᱱᱠᱩ ᱠᱚ ᱥᱮᱭᱟ ᱜᱚᱫ ᱠᱟᱠᱚ ᱢᱟ᱾ ᱱᱤᱭᱟᱹ ᱜᱮᱞᱮ ᱢᱮᱱ ᱠᱟᱫᱟ ᱵᱚᱞᱮ ᱛᱷᱟᱱᱟ ᱯᱨᱚᱵᱷᱟᱨᱤ ᱢᱚᱦᱳᱫᱚᱭ, ᱩᱥᱟᱹᱨᱟ ᱛᱮ ᱩᱥᱟᱹᱨᱟ ᱩᱱᱠᱩ ᱥᱟᱵ ᱠᱚᱯᱮ᱾ ᱟᱨ ᱱᱤᱭᱟᱹ ᱠᱚ ᱢᱮᱱ ᱠᱟᱛᱮ ᱟᱡ ᱫᱚ ᱟᱵᱮᱫᱚᱱ ᱞᱮ ᱮᱢ ᱠᱟᱫᱮᱭᱟ᱾